ᱟᱵᱚ ᱥᱟᱫᱚᱢ ᱪᱟᱛᱚᱢ ᱛᱮ ᱱᱚᱣᱟ ᱱᱟᱭᱠᱮ ᱨᱟᱪᱟ ᱨᱮ ᱟᱬᱜᱚ ᱠᱟᱛᱮ ᱟᱵᱚᱣᱟᱜ ᱵᱩᱜᱤ ᱵᱟᱹᱲᱤᱡ ᱠᱟᱛᱷᱟ ᱠᱚ ᱞᱟᱹᱭ ᱦᱚᱴᱚᱣᱟᱫ ᱵᱚᱱᱟ, ᱚᱠᱟᱴᱟᱜ ᱜᱟᱱ ᱟᱠᱟᱱᱟ, ᱚᱠᱟᱴᱟᱜ ᱵᱟᱝ ᱜᱟᱱ ᱟᱠᱟᱱᱟ᱾ ᱥᱟᱯᱟᱵ ᱠᱚ ᱡᱟᱦᱟᱸ ᱠᱚ ᱵᱚᱸᱜᱟ ᱵᱟᱠᱚ ᱠᱩᱥᱤᱭᱟᱫᱟ ᱥᱮ ᱵᱟᱭ ᱜᱟᱱ ᱟᱠᱟᱱᱟ, ᱞᱟᱹᱭ ᱩᱰᱩᱠ ᱠᱮᱫᱟ ᱠᱚ, ᱠᱟᱛᱷᱟ ᱩᱰᱩᱠ ᱠᱮᱫᱟ ᱠᱚ, ᱩᱥᱟᱹᱫ ᱮᱱᱟ ᱠᱚ᱾ ᱟᱵᱚ ᱠᱟᱛᱷᱟ ᱵᱚᱱ ᱮᱢᱟᱫ ᱠᱚᱣᱟ, ᱦᱤᱡᱩᱜ ᱠᱟᱱ ᱥᱮᱨᱢᱟ ᱫᱚ ᱟᱨᱚ ᱱᱟᱣᱟ ᱠᱟᱛᱮ ᱵᱚᱱ ᱵᱮᱱᱟᱣ ᱫᱚᱦᱲᱟ ᱠᱚᱣᱟ᱾ ᱜᱟᱯᱟ ᱥᱮᱛᱟᱜ ᱨᱮ ᱜᱚᱜᱚ ᱠᱚ ᱵᱮᱨᱮᱫ ᱠᱟᱛᱮ ᱚᱲᱟᱜ ᱨᱮ ᱡᱚᱜ ᱨᱟᱪᱟ ᱠᱟᱛᱮ, ᱜᱮᱡ ᱜᱩᱨᱤᱡ ᱠᱟᱛᱮ, ᱥᱟᱱᱟᱢ ᱦᱚᱲ ᱠᱚ ᱩᱢ ᱦᱤᱡᱩᱜ ᱟᱵᱚᱱ᱾ ᱩᱢ ᱠᱟᱛᱮ ᱟᱯᱟᱱ ᱟᱹᱯᱤᱱ ᱚᱲᱟᱜ ᱨᱮᱱ ᱥᱟᱱᱟᱢ ᱠᱟᱹᱢᱤ ᱠᱚ ᱥᱟᱢᱴᱟᱣ ᱠᱟᱛᱮ ᱱᱟᱭᱠᱮ ᱨᱟᱪᱟ ᱛᱮᱵᱚᱱ ᱤᱫᱤ ᱦᱤᱡᱩᱜᱼᱟ᱾ ᱵᱟᱵᱟ ᱦᱚᱲ ᱠᱚᱦᱚᱸ ᱩᱢ ᱱᱟᱲᱠᱟ ᱠᱟᱛᱮ ᱥᱟᱱᱟᱢ ᱦᱚᱲ ᱜᱮ ᱩᱢ ᱯᱷᱟᱨᱪᱟ ᱠᱟᱛᱮ ᱱᱟᱭᱠᱮ ᱨᱟᱪᱟ ᱛᱮᱵᱚᱱ ᱦᱤᱡᱩᱜᱼᱟ᱾ ᱱᱚᱰᱮ ᱱᱟᱭᱠᱮᱭᱟᱜ ᱥᱟᱯᱟᱵ ᱠᱚ ᱡᱟ ᱢᱮᱱᱟᱜ ᱫᱚ ᱵᱚᱸᱜᱟ ᱥᱟᱯᱟᱵ ᱠᱚ ᱟᱵᱚ ᱵᱚᱱ ᱜᱚᱲᱚ ᱟᱭᱟ᱾ ᱱᱟᱭᱠᱮ ᱵᱟᱵᱟ ᱫᱚ ᱟᱨᱚ ᱵᱷᱳᱨ ᱛᱮ ᱵᱮᱨᱮᱫ ᱠᱟᱛᱮ ᱱᱟᱭᱠᱮ ᱜᱚᱜᱚᱭ ᱜᱩᱢ ᱜᱚᱲᱚ ᱟᱭᱟ᱾ ᱩᱱᱤ ᱫᱚ ᱩᱠᱷᱩᱲ ᱨᱮ ᱟᱫᱣᱟ ᱪᱟᱣᱞᱮ ᱟᱨ ᱟᱫᱣᱟ ᱦᱚᱞᱚᱝ ᱮ ᱵᱮᱱᱟᱣᱟ᱾ ᱚᱱᱟ ᱛᱮᱜᱮ ᱵᱚᱱ ᱵᱚᱸᱜᱟ ᱵᱩᱨᱩᱭᱟ᱾ ᱱᱟᱭᱠᱮ ᱵᱟᱵᱟ ᱛᱤᱱᱟᱹᱜ ᱥᱮᱛᱟᱜ ᱥᱚᱠᱟᱞᱮ ᱥᱟᱹᱛ ᱫᱟᱲᱮᱭᱟᱜ ᱠᱷᱟᱱ ᱜᱮ ᱟᱵᱚᱣᱟᱜ ᱥᱩᱵᱤᱫᱷᱟ, ᱡᱮ ᱟᱵᱚ ᱛᱟᱲᱟᱛᱟᱲᱤ ᱵᱚᱱ ᱥᱮᱱ ᱫᱟᱲᱮᱭᱟᱜᱼᱟ᱾ ᱵᱚᱸᱜᱟ ᱠᱚ ᱢᱮᱱ ᱦᱚᱴᱚ ᱠᱟᱫᱟ, ᱫᱷᱚᱨᱚᱢ ᱜᱚᱸᱥᱟᱭ ᱡᱟᱦᱟᱸᱭ ᱟᱵᱚ ᱵᱚᱸᱜᱟ ᱢᱮᱱᱟᱭ ᱛᱟᱵᱚᱱ ᱫᱚ, ᱡᱟᱦᱟᱸᱭ ᱫᱚ ᱫᱷᱚᱱ ᱫᱷᱚᱨᱚᱢᱮ ᱵᱩᱨᱠᱮ ᱛᱟᱵᱚᱱ ᱫᱚ, ᱢᱮᱱ ᱠᱮᱫᱟᱭ, ᱟᱹᱰᱤ ᱥᱚᱠᱟᱞ ᱥᱚᱠᱟᱞ ᱠᱟᱹᱢᱤ ᱦᱚᱨᱟ ᱮᱦᱚᱵ ᱯᱮ, ᱟᱞᱮ ᱠᱤᱱᱛᱩ ᱞᱮ ᱨᱟᱹᱥᱠᱟᱹᱭᱟᱞᱮ᱾ ᱥᱟᱱᱟᱢ ᱦᱚᱲ ᱯᱮ ᱮᱱᱮᱡ ᱥᱮᱨᱮᱧ ᱥᱚᱸᱜᱮ ᱛᱮ ᱟᱞᱮ ᱦᱚᱸᱞᱮ ᱨᱟᱹᱥᱠᱟᱹᱭᱟ᱾ ᱛᱟᱦᱞᱮ ᱩᱱᱠᱩ ᱵᱚᱸᱜᱟ ᱠᱚ ᱮᱱᱮᱡᱼᱟ᱾ ᱜᱚᱜᱚ ᱵᱚᱸᱜᱟ ᱡᱟᱦᱟᱸ ᱡᱟᱦᱮᱨ ᱮᱨᱟ ᱢᱮᱱᱟᱭ, ᱜᱚᱸᱥᱟᱭ ᱮᱨᱟ ᱢᱮᱱᱟᱭ, ᱱᱩᱠᱤᱱ ᱮᱱᱮᱡᱼᱟ᱾ ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱱᱩᱠᱩ ᱫᱚᱠᱚ ᱫᱚᱱᱟ᱾ ᱟᱵᱚ ᱠᱚᱲᱟ ᱜᱤᱫᱽᱨᱟᱹ ᱡᱮᱢᱚᱱ ᱠᱚ ᱫᱚᱱᱟ, ᱟᱨ ᱜᱚᱜᱚ ᱠᱚᱫᱚ ᱠᱚ ᱮᱱᱮᱡᱼᱟ, ᱠᱩᱲᱤ ᱜᱤᱫᱽᱨᱟᱹ ᱠᱚ, ᱵᱟᱹᱦᱩ ᱵᱤᱴᱤ ᱠᱚ ᱮᱱᱮᱡᱼᱟ᱾ ᱵᱚᱸᱜᱟ ᱦᱚᱸ ᱚᱱᱟ ᱟᱵᱚᱣᱟᱜ, ᱩᱱᱠᱩᱣᱟᱜ ᱯᱟᱦᱴᱟ ᱜᱮ ᱟᱵᱚ ᱛᱮ ᱚᱨᱥᱚᱝ ᱠᱟᱛᱮ ᱟᱵᱚ ᱦᱚᱸ ᱚᱱᱠᱟ ᱵᱚᱱ ᱮᱱᱮᱡᱼᱟ, ᱥᱮᱨᱮᱧᱟᱵᱚᱱ᱾ ᱱᱚᱣᱟ ᱫᱤᱥᱚᱢ ᱨᱮ ᱡᱟᱦᱟᱸ ᱮᱱᱮᱡ ᱥᱮᱨᱮᱧ ᱢᱮᱱᱟᱜ ᱫᱚ, ᱱᱩᱠᱩ ᱜᱚᱜᱚ ᱠᱚᱣᱟᱜ ᱦᱚᱸ ᱢᱤᱫᱴᱟᱝ, ᱱᱚᱰᱮ ᱠᱚ ᱵᱟᱵᱟ ᱠᱚᱣᱟᱜ ᱢᱤᱫᱴᱟᱝ ᱴᱤᱢ ᱵᱚᱱ ᱵᱮᱱᱟᱣᱟ᱾ ᱩᱱᱠᱩ ᱦᱚᱸ ᱡᱟᱦᱟᱸᱭ ᱠᱚ ᱦᱟᱱᱛᱮ ᱦᱚᱲ ᱵᱚᱱ ᱵᱟᱹᱱᱤᱡ ᱟᱹᱜᱩ ᱟᱠᱟᱫ ᱠᱚᱫᱚ, ᱵᱚᱸᱜᱟ ᱪᱷᱟᱯᱛᱟ ᱦᱚᱸ ᱩᱱᱠᱩᱣᱟᱜ ᱮᱱᱮᱡ ᱥᱮᱨᱮᱧ ᱨᱮ ᱟᱵᱚ ᱠᱚᱭᱚᱜ ᱠᱟᱛᱮ ᱵᱟᱵᱚᱱ ᱛᱟᱦᱮᱱᱟ᱾ ᱥᱟᱱᱟᱢ ᱦᱚᱲ ᱵᱚᱱ ᱮᱱᱮᱡ ᱜᱚᱲᱚᱜᱼᱟ, ᱨᱩ ᱜᱚᱲᱚᱜᱼᱟ, ᱫᱚᱱ ᱜᱚᱲᱚᱜᱼᱟ᱾ ᱟᱨ ᱵᱚᱸᱜᱟ ᱥᱟᱯᱟᱵ ᱥᱟᱵ ᱠᱟᱛᱮ ᱚᱱᱠᱟ ᱮᱱᱮᱡ ᱥᱮᱨᱮᱧ ᱛᱟᱞᱟᱛᱮ ᱟᱵᱚ ᱡᱟᱦᱮᱨ ᱛᱷᱟᱱ ᱛᱮ ᱵᱚᱸᱜᱟ ᱵᱚᱱ ᱤᱫᱤ ᱠᱚᱣᱟ᱾ ᱱᱟᱭᱠᱮ ᱵᱚᱱ ᱤᱫᱤᱭᱮ ᱠᱷᱟᱱ ᱵᱚᱸᱜᱟ ᱠᱚ ᱥᱮᱱᱚᱜᱼᱟ᱾ ᱟᱵᱚ ᱱᱚᱰᱮ ᱵᱚᱸᱜᱟ ᱨᱮᱱ ᱡᱟᱦᱟᱸᱭ ᱢᱩᱞ ᱫᱟᱲᱮ ᱵᱚᱱ ᱠᱤᱨᱤᱧ ᱟᱠᱟᱫ ᱠᱚᱫᱚ, ᱡᱟᱦᱮᱨ ᱮᱨᱟᱭ ᱦᱮᱲᱟᱜ ᱠᱟᱞᱚᱴ, ᱢᱟᱨᱟᱝ ᱵᱩᱨᱩᱭ ᱯᱩᱸᱰ ᱥᱟᱺᱰᱤ, ᱫᱷᱚᱨᱚᱢᱤᱡ ᱟᱨᱟᱜ ᱥᱟᱺᱰᱤ, ᱢᱚᱬᱮ ᱠᱚ ᱛᱩᱨᱩᱭ ᱠᱚᱨᱤᱡ ᱯᱩᱸᱰ ᱟᱨᱟᱜ ᱵᱟᱨ ᱵᱩᱱᱤᱭᱟᱹ ᱥᱟᱺᱰᱤ, ᱟᱨ ᱦᱟᱲᱟᱢ ᱜᱚᱸᱥᱟᱭ ᱯᱩᱨᱩᱫᱷᱩᱞᱤ ᱯᱩᱸᱰ ᱠᱷᱩᱲᱤᱭᱟᱹ ᱥᱟᱺᱰᱤ, ᱱᱩᱠᱩ ᱵᱚᱱ ᱞᱟᱦᱟ ᱠᱷᱚᱱ ᱵᱚᱱ ᱠᱤᱨᱤᱧ ᱟᱠᱟᱫ ᱠᱚᱣᱟ᱾ ᱱᱩᱠᱩ ᱥᱟᱶᱛᱮ ᱟᱵᱚᱨᱮᱱ ᱠᱟᱹᱴᱤᱡ ᱜᱤᱫᱽᱨᱟᱹ ᱠᱚᱜᱮ ᱵᱚᱱ ᱥᱟᱵ ᱦᱚᱪᱚ ᱠᱚᱣᱟ ᱦᱚᱵᱚᱨ ᱠᱟᱛᱮ᱾ ᱯᱩᱡᱟᱹ ᱥᱟᱢᱚᱜᱨᱤ ᱨᱮᱱᱟᱜ ᱡᱟᱦᱟᱸ ᱥᱟᱢᱟᱱ ᱠᱚ ᱤᱫᱤ ᱠᱟᱛᱮ ᱟᱵᱚ ᱡᱟᱦᱮᱨ ᱛᱷᱟᱱ ᱛᱮᱵᱚᱱ ᱥᱮᱱᱚᱜᱼᱟ᱾ ᱮᱱᱮᱡ ᱥᱮᱨᱮᱧ ᱛᱮ ᱚᱸᱰᱮ ᱵᱚᱸᱜᱟ ᱠᱚ ᱟᱬᱜᱚᱱᱟ᱾ ᱟᱵᱚ ᱱᱤᱛᱚᱜ ᱵᱚᱸᱜᱟ ᱠᱚ ᱞᱟᱹᱭ ᱠᱟᱜ ᱵᱚᱱᱟ, ᱡᱟᱦᱮᱨ ᱟᱭᱳᱭ ᱢᱮᱱ ᱠᱮᱫᱟ ᱡᱟᱦᱟᱸ ᱠᱟᱛᱷᱟ ᱠᱚ, ᱡᱮ ᱯᱟᱱᱟᱦᱤ ᱦᱚᱨᱚᱜ ᱠᱟᱛᱮ ᱡᱟᱦᱮᱨ ᱛᱷᱟᱱ ᱨᱮ, ᱤᱧᱟᱹᱜ ᱛᱷᱟᱱ ᱨᱮ ᱟᱞᱚᱯᱮ ᱵᱚᱞᱚᱱᱟ ᱚᱠᱚᱭ ᱦᱚᱸ᱾ ᱯᱮᱱᱴ ᱥᱟᱨᱴ ᱦᱚᱨᱚᱜ ᱠᱟᱛᱮ, ᱥᱩᱴ ᱦᱚᱨᱚᱜ ᱠᱟᱛᱮ ᱟᱞᱚᱯᱮ ᱵᱚᱞᱚᱱᱟ, ᱫᱷᱩᱛᱤ ᱯᱟᱹᱧᱪᱤ ᱦᱚᱨᱚᱜ ᱯᱮ᱾ ᱟᱨ ᱯᱟᱹᱣᱨᱟᱹ ᱦᱟᱺᱰᱤ ᱧᱩ ᱠᱟᱛᱮ ᱚᱠᱚᱭ ᱡᱟᱦᱮᱨ ᱛᱷᱟᱱ ᱟᱞᱚᱯᱮ ᱪᱟᱞᱟᱜᱼᱟ, ᱱᱟᱭᱠᱮ ᱨᱟᱪᱟ ᱟᱞᱚᱯᱮ ᱦᱤᱡᱩᱜᱼᱟ᱾ ᱟᱞᱮ ᱫᱚ ᱦᱟᱺᱰᱤ ᱯᱟᱹᱣᱨᱟᱹ ᱵᱟᱞᱮ ᱥᱟᱦᱟᱣᱟ᱾ ᱟᱵᱚ ᱡᱮ ᱫᱷᱚᱱ ᱫᱷᱚᱨᱚᱢ ᱨᱮᱱ ᱡᱟᱦᱟᱸᱭ ᱵᱚᱸᱜᱟ ᱢᱮᱱᱟᱭ ᱛᱟᱵᱚᱱ ᱫᱚ, ᱫᱷᱚᱨᱚᱢ ᱡᱟᱦᱟᱸ ᱧᱩᱛᱩᱢ ᱛᱟᱭ ᱫᱚ, ᱥᱮᱨᱢᱟᱯᱩᱨᱤ ᱨᱮ ᱯᱮᱸᱰᱮ ᱵᱚᱸᱜᱟ ᱴᱷᱟᱹᱠᱩᱨ ᱴᱷᱮᱱ ᱠᱚ ᱛᱟᱦᱮᱸ ᱠᱟᱱ ᱫᱚ, ᱞᱤᱴᱟᱹ ᱥᱮ ᱢᱟᱨᱟᱝ ᱵᱩᱨᱩ, ᱡᱟᱦᱮᱨ ᱵᱩᱰᱷᱤ ᱥᱮ ᱡᱟᱦᱮᱨ ᱮᱨᱟ ᱟᱨ ᱫᱷᱚᱨᱚᱢ, ᱱᱩᱠᱩ ᱯᱮᱭᱟ ᱵᱚᱸᱜᱟ ᱠᱚ ᱛᱟᱦᱮᱸ ᱠᱟᱱ ᱫᱚ, ᱱᱩᱠᱩ ᱢᱚᱫᱽᱫᱷᱮ ᱫᱷᱚᱨᱚᱢ ᱫᱚ ᱫᱷᱚᱱ ᱫᱷᱚᱨᱚᱢᱮ ᱮᱢᱟ ᱵᱚᱱᱟ᱾ ᱱᱩᱭᱟᱜ ᱜᱮ ᱫᱷᱚᱨᱚᱢ ᱪᱮᱛᱟᱱ ᱨᱮ ᱛᱤᱱᱟᱹᱜ ᱫᱚᱨᱚᱫ ᱛᱟᱭ, ᱱᱩᱭ ᱛᱤᱱᱟᱹᱜ ᱦᱟᱠᱟᱛᱮ ᱮᱢ ᱠᱮᱫᱟ ᱡᱮ ᱤᱧᱟᱹᱜ ᱛᱷᱟᱱ ᱨᱮ ᱦᱟᱺᱰᱤ ᱯᱟᱹᱣᱨᱟᱹ ᱧᱩ ᱠᱟᱛᱮ ᱚᱠᱚᱭ ᱟᱞᱚᱯᱮ ᱥᱮᱱᱚᱜᱼᱟ, ᱯᱟᱱᱟᱦᱤ ᱦᱚᱨᱚᱜ ᱠᱟᱛᱮ ᱟᱞᱚᱯᱮ ᱥᱮᱱᱚᱜᱼᱟ᱾ ᱱᱚᱣᱟ ᱱᱮᱢᱟᱪᱟᱨ ᱛᱟᱞᱟᱛᱮ ᱤᱧ ᱨᱟᱹᱥᱠᱟᱹ ᱞᱤᱧ ᱧᱟᱢᱟ᱾ ᱚᱱᱟ ᱞᱮᱠᱟᱛᱮ ᱟᱵᱚ ᱵᱚᱱ ᱠᱟᱹᱢᱤᱭᱟ᱾ ᱱᱚᱰᱮ ᱡᱟᱦᱟᱸᱭ ᱵᱚᱸᱜᱟ ᱠᱚ ᱦᱤᱡᱩᱜᱼᱟ, ᱱᱩᱠᱩ ᱥᱟᱱᱟᱢ ᱦᱚᱲ ᱟᱠᱚᱣᱟᱜ ᱥᱟᱯᱟᱵ ᱠᱚ ᱥᱟᱵᱟ᱾ ᱧᱮᱞ ᱠᱚᱣᱟ ᱵᱚᱱ ᱚᱠᱚᱭᱟᱜ ᱪᱮᱫ ᱥᱟᱯᱟᱵ ᱠᱟᱱ ᱛᱟᱭᱟ᱾ ᱛᱮᱦᱮᱧ ᱡᱟᱦᱟᱸ ᱥᱟᱯᱟᱵ ᱠᱚ ᱧᱮᱞ ᱠᱮᱫ ᱛᱟᱠᱚ, ᱛᱚᱞᱟᱥ ᱠᱮᱫ ᱛᱟᱠᱚ ᱠᱚ, ᱢᱟᱨᱟᱝ ᱵᱩᱨᱩᱣᱟᱜ ᱠᱟᱹᱯᱤ ᱫᱚ ᱴᱷᱤᱠ ᱜᱮᱭᱟ, ᱩᱱᱤ ᱫᱚ ᱚᱱᱟᱜᱮ ᱟᱛᱟᱝ ᱠᱟᱫᱟᱭ ᱱᱟᱯᱟᱭ ᱜᱮ᱾ ᱡᱟᱦᱮᱨ ᱮᱨᱟ ᱥᱤᱠᱲᱤ ᱢᱟᱞᱟ ᱵᱟᱹᱱᱩᱜᱼᱟ, ᱢᱟᱱᱟ ᱛᱚᱯᱟᱜ ᱜᱮᱭᱟ᱾ ᱱᱚᱣᱟ ᱫᱚ ᱢᱟᱞᱟ ᱦᱚᱴᱚᱜ ᱨᱮ ᱦᱚᱨᱚᱜ ᱵᱟᱭ ᱜᱟᱱᱚᱜᱼᱟ᱾ ᱛᱚᱯᱟᱜ ᱢᱟᱞᱟ ᱠᱤ ᱵᱚᱱ ᱦᱚᱨᱚᱜᱟ? ᱢᱟᱞᱟ ᱛᱚᱯᱟᱜ ᱞᱮᱱᱠᱷᱟᱱ ᱟᱨᱚ ᱟᱵᱚ ᱥᱮᱠᱨᱟ ᱴᱷᱮᱱ ᱥᱮᱱ ᱠᱟᱛᱮ ᱟᱨᱚ ᱵᱚᱱ ᱵᱮᱱᱟᱣ ᱫᱚᱦᱲᱟ ᱦᱚᱪᱚᱭᱟ᱾ ᱱᱚᱣᱟ ᱫᱚ ᱢᱮᱲᱦᱮᱫ ᱨᱮᱱᱟᱜ ᱜᱮ ᱦᱳᱭ ᱱᱤᱛᱚᱜ ᱫᱚ ᱞᱟᱹᱠᱛᱤ ᱠᱟᱱᱟ, ᱱᱤᱛᱚᱜ ᱢᱟ ᱯᱤᱛᱚᱞ ᱵᱟᱝ ᱧᱟᱢᱚᱜᱼᱟ᱾ ᱡᱟᱦᱟᱸ ᱥᱟᱠᱚᱢ, ᱱᱚᱣᱟ ᱡᱟᱸᱜᱟ ᱨᱮᱱᱟᱜ ᱡᱟᱦᱟᱸ ᱯᱟᱹᱭᱲᱤ ᱡᱟᱸᱜᱟ ᱨᱮ ᱫᱚ ᱱᱚᱣᱟ ᱡᱟᱹᱱᱤᱡ ᱴᱷᱤᱠ ᱜᱮᱭᱟ, ᱮᱱᱦᱚᱸ ᱢᱟᱯ ᱧᱮᱞ ᱟᱵᱚᱱ, ᱯᱨᱚᱢᱟᱱ ᱦᱚᱲᱟᱜ ᱢᱤᱫᱴᱟᱝ ᱦᱩᱭᱩᱜ ᱠᱟᱱ ᱜᱮᱭᱟ᱾ ᱟᱨ ᱛᱤ ᱨᱮᱱᱟᱜ ᱦᱚᱸ ᱥᱟᱠᱚᱢ ᱵᱚᱱ ᱵᱮᱱᱟᱣᱟ, ᱦᱚᱴᱚᱜ ᱨᱮᱱᱟᱜ ᱢᱟᱹᱠᱲᱤ ᱥᱮ ᱦᱚᱴᱚᱜ ᱨᱮᱱᱟᱜ ᱢᱟᱞᱟ ᱵᱚᱱ ᱵᱮᱱᱟᱣ ᱫᱟᱲᱮᱭᱟᱜᱼᱟ᱾ ᱦᱤᱡᱩᱜ ᱠᱟᱱ ᱥᱮᱨᱢᱟ ᱱᱚᱣᱟ ᱠᱚᱫᱚ ᱵᱚᱱ ᱵᱮᱱᱟᱣ ᱟᱠᱚᱣᱟ᱾ ᱟᱜ ᱫᱚ ᱱᱚᱣᱟ ᱫᱚ ᱜᱤᱫᱽᱨᱟᱹ ᱠᱷᱮᱞ ᱞᱮᱠᱟ ᱦᱩᱭ ᱠᱟᱱᱟ, ᱠᱟᱛᱷᱟ ᱠᱟᱱ ᱜᱮᱭᱟ᱾ ᱱᱚᱣᱟ ᱛᱮᱫᱚ ᱡᱤᱭᱟᱹᱞᱤ ᱛᱮᱨᱟᱝ ᱫᱚ ᱵᱟᱭ ᱜᱟᱱᱚᱜᱼᱟ᱾ ᱡᱮ ᱵᱩᱱᱩᱢ ᱫᱟᱱᱟᱝ ᱨᱮ ᱵᱟᱨᱮᱱ ᱡᱷᱤᱠ ᱫᱚ, ᱫᱩᱫᱽᱜᱩ ᱟᱲᱮ ᱞᱟᱛᱟᱨ ᱨᱮ ᱠᱩᱫᱩᱨ ᱠᱩᱞᱟᱹᱭ ᱫᱚ᱾ ᱛᱮᱨᱟᱝ ᱮᱢ ᱵᱟᱨᱮᱱ ᱡᱷᱤᱠ ᱫᱚ᱾ ᱱᱚᱜᱼᱚᱭ ᱡᱮ ᱱᱚᱣᱟ ᱢᱤᱫᱴᱟᱝ ᱟᱵᱚᱣᱟᱜ ᱵᱚᱸᱜᱟ ᱥᱮᱨᱮᱧ ᱢᱮᱱᱟᱜ ᱫᱚ, ᱫᱷᱚᱨᱚᱢᱟᱜ ᱫᱚ ᱚᱱᱟ ᱟᱜᱼᱥᱟᱨ ᱠᱟᱱᱟ᱾ ᱩᱱᱤ ᱚᱱᱟ ᱜᱤᱫᱽᱨᱟᱹ ᱞᱮᱠᱟ ᱦᱩᱭ ᱠᱟᱱᱛᱮ ᱵᱟᱭ ᱠᱩᱥᱤᱭᱟᱫᱟ᱾ ᱯᱮᱭᱟ ᱥᱟᱨ ᱫᱚ ᱵᱟᱝ ᱞᱟᱜᱟᱜᱼᱟ, ᱵᱟᱨᱭᱟ ᱥᱟᱨ ᱞᱟᱜᱟᱜᱼᱟ, ᱵᱟᱠᱷᱟᱱ ᱢᱤᱫᱴᱟᱝ᱾ ᱢᱤᱫᱴᱟᱝ ᱥᱟᱨᱱᱟ ᱛᱮ ᱵᱟᱫ ᱦᱚᱪᱚ ᱠᱮᱫ ᱵᱚᱱᱟᱭ᱾ ᱚᱱᱟ ᱞᱮᱠᱟᱛᱮ ᱦᱤᱡᱩᱜ ᱠᱟᱱ ᱥᱮᱨᱢᱟ ᱫᱚ ᱚᱱᱟ ᱵᱮᱱᱟᱣᱟᱭᱟᱵᱚᱱ᱾ ᱵᱟᱹᱨᱥᱤ ᱮᱯᱟᱦ ᱢᱚᱬᱮ ᱠᱚ ᱛᱩᱨᱩᱭ ᱠᱚᱣᱟᱜ ᱫᱚ ᱠᱩᱥᱤ ᱥᱟᱹᱛ ᱜᱮ ᱢᱮᱱᱟᱜᱼᱟ, ᱚᱥᱩᱵᱤᱫᱷᱟ ᱵᱟᱹᱱᱩᱜᱼᱟ᱾ ᱦᱟᱲᱟᱢ ᱜᱚᱸᱥᱟᱭ ᱯᱩᱨᱩᱫᱷᱩᱞᱟᱜ ᱡᱟᱦᱟᱸ ᱦᱟᱯᱟ ᱠᱟᱱ ᱛᱟᱭ ᱫᱚ, ᱴᱷᱮᱸᱜᱟ ᱠᱟᱱ ᱛᱟᱭ, ᱚᱱᱟ ᱴᱷᱤᱠ ᱜᱮᱭᱟ, ᱩᱱᱤ ᱦᱚᱸ ᱠᱩᱥᱤ ᱥᱟᱹᱛ ᱜᱮ᱾ ᱚᱱᱠᱟ ᱞᱮᱠᱟᱛᱮ ᱵᱚᱸᱜᱟ ᱵᱩᱨᱩᱣᱟᱜ ᱠᱟᱛᱷᱟ ᱟᱠᱚ ᱛᱮᱜᱮ ᱵᱚᱱ ᱵᱟᱲᱟᱭ ᱠᱮᱫᱟ᱾ ᱵᱚᱸᱜᱟ ᱟᱨ ᱵᱩᱨᱩ ᱠᱚᱫᱚ ᱦᱟᱹᱛᱤ ᱥᱟᱫᱚᱢ ᱛᱮᱠᱚ ᱫᱟᱬᱟᱱᱟ᱾ ᱦᱟᱹᱛᱤ ᱥᱟᱫᱚᱢ ᱡᱩᱫᱤ ᱟᱵᱚ ᱵᱚᱸᱜᱟ ᱵᱟᱵᱚᱱ ᱧᱮᱞ ᱫᱚᱦᱚᱣᱟᱫ ᱠᱚᱣᱟ, ᱱᱚᱣᱟ ᱨᱮᱱᱟᱜ ᱩᱢᱩᱞ ᱢᱤᱫᱴᱟᱝ ᱥᱮ ᱦᱟᱥᱟ ᱨᱮ ᱵᱮᱱᱟᱣ ᱠᱟᱛᱮ ᱵᱟᱵᱚᱱ ᱫᱚᱦᱚ ᱞᱮᱫ ᱠᱚᱣᱟ, ᱛᱟᱦᱚᱞᱮ ᱵᱚᱸᱜᱟᱣᱟᱜ ᱚᱱᱟ ᱡᱟᱦᱟᱸ ᱢᱚᱧᱪᱚᱯᱩᱨᱤ ᱨᱮ ᱫᱟᱬᱟᱱ ᱨᱮᱱᱟᱜ ᱠᱟᱹᱢᱤ ᱦᱚᱨᱟ, ᱚᱠᱚᱭ ᱵᱚᱸᱜᱟ ᱫᱚᱭ ᱫᱟᱬᱟᱱᱟ, ᱪᱮᱫ ᱛᱮᱭ ᱫᱟᱬᱟᱱᱟ? ᱚᱱᱟᱛᱮ ᱱᱩᱠᱩ ᱦᱟᱹᱛᱤ ᱥᱟᱫᱚᱢ ᱫᱚᱦᱚ ᱟᱠᱚ ᱦᱩᱭᱩᱜᱼᱟ᱾ ᱡᱟᱦᱮᱨ ᱛᱷᱟᱱ ᱨᱮ ᱫᱚᱦᱚ ᱦᱩᱭᱩᱜᱼᱟ, ᱱᱟᱭᱠᱮ ᱛᱷᱟᱱ ᱨᱮ ᱫᱚᱦᱚ ᱦᱩᱭᱩᱜᱼᱟ᱾ ᱱᱟᱭᱠᱮ ᱛᱷᱟᱱ ᱨᱮᱫᱚ ᱠᱟᱹᱴᱤᱡ ᱥᱟᱹᱦᱤᱡ, ᱡᱟᱦᱮᱨ ᱛᱷᱟᱱ ᱨᱮᱫᱚ ᱥᱮᱬᱟ ᱥᱟᱹᱦᱤᱡ᱾ ᱡᱟᱦᱮᱨ ᱛᱷᱟᱱ ᱨᱮᱫᱚ ᱦᱟᱯᱲᱟᱜ ᱥᱟᱹᱦᱤᱡ ᱫᱚᱦᱚ ᱠᱚᱣᱟ, ᱱᱩᱠᱩ ᱡᱟᱭᱡᱩᱜᱽ ᱚᱸᱰᱮ ᱜᱮᱠᱚ ᱛᱟᱦᱮᱱᱟ᱾ ᱵᱟᱠᱷᱟᱱ ᱡᱟᱦᱮᱨ ᱛᱷᱟᱱ ᱫᱚ ᱪᱮᱫ ᱮᱢ ᱵᱩᱡᱟ, ᱱᱚᱣᱟ ᱥᱟᱨᱡᱚᱢ ᱫᱟᱨᱮ ᱵᱩᱴᱟᱹ ᱫᱚ ᱵᱚᱸᱜᱟ ᱵᱩᱴᱟᱹ ᱠᱟᱱᱟ᱾ ᱵᱩᱥᱩᱵ ᱢᱟᱵᱚᱱ ᱵᱮᱱᱟᱣ ᱠᱮᱫ, ᱢᱤᱦᱩ ᱢᱮᱨᱚᱢ ᱠᱚ ᱰᱟᱹᱝᱨᱤ ᱠᱚ ᱡᱚᱢ ᱠᱮᱫᱟ ᱠᱚ, ᱛᱟᱦᱚᱞᱮ ᱠᱷᱟᱱ ᱛᱮᱫᱚ ᱚᱱᱟ ᱫᱚ ᱯᱷᱟᱸᱠᱟᱭᱮᱱᱟ᱾ ᱛᱚ ᱚᱸᱰᱮ ᱫᱚ ᱥᱮᱨᱢᱟ ᱠᱮ ᱥᱮᱨᱢᱟ ᱦᱟᱹᱛᱤ ᱥᱟᱫᱚᱢ ᱵᱚᱱ ᱫᱚᱦᱚ ᱟᱠᱚᱣᱟ᱾ ᱱᱚᱣᱟ ᱫᱚ ᱵᱚᱸᱜᱟ ᱨᱮᱱ ᱱᱩᱠᱩ ᱫᱚ ᱵᱟᱦᱚᱱ ᱠᱟᱱᱟ ᱠᱚ, ᱱᱚᱣᱟ ᱛᱮᱜᱮ ᱠᱚ ᱫᱟᱬᱟᱱᱟ᱾ ᱟᱵᱚᱨᱮᱱ ᱡᱟᱦᱟᱸᱭ ᱡᱟᱶᱟᱭ ᱡᱟᱦᱟᱸᱭ ᱜᱷᱚᱲᱟᱭ ᱫᱚᱭ ᱛᱮᱧᱟᱝ ᱛᱮᱫ ᱫᱚ, ᱱᱩᱭ ᱫᱚ ᱥᱟᱫᱚᱢ ᱵᱚᱱ ᱢᱮᱛᱟᱭᱟ᱾ ᱩᱱᱤ ᱠᱤ ᱥᱟᱫᱚᱢ ᱠᱟᱱᱟᱭ? ᱵᱟᱝ ᱠᱟᱱᱟᱭ᱾ ᱢᱟᱹᱱᱢᱤ ᱴᱷᱮᱱ ᱩᱱᱤ ᱡᱮᱦᱮᱛᱩ ᱜᱷᱚᱲᱟᱜ ᱠᱷᱟᱹᱛᱤᱨ ᱛᱮ ᱢᱟᱹᱱᱢᱤ ᱥᱟᱫᱚᱢ ᱠᱟᱱᱟᱭ᱾ ᱛᱮᱦᱮᱧ ᱡᱟᱦᱟᱸᱭ ᱠᱚ ᱟᱵᱚ ᱴᱷᱮᱱ ᱱᱚᱣᱟ ᱵᱚᱸᱜᱟ ᱴᱷᱮᱱ ᱠᱚ ᱟᱬᱜᱚ ᱟᱠᱟᱱ ᱫᱚ, ᱱᱩᱠᱩ ᱢᱟᱹᱱᱢᱤ ᱴᱷᱮᱱ, ᱱᱩᱠᱩ ᱫᱚ ᱢᱟᱹᱱᱢᱤ ᱥᱟᱫᱚᱢ ᱴᱷᱮᱱ ᱵᱚᱸᱜᱟ ᱠᱚ ᱵᱷᱚᱨ ᱟᱠᱟᱱᱟ᱾ ᱚᱠᱚᱭ ᱚᱠᱟᱴᱟᱜ ᱥᱟᱯᱟᱵ ᱠᱟᱱᱟ, ᱚᱠᱚᱭ ᱚᱠᱟᱴᱟᱜ ᱛᱷᱟᱱ ᱨᱮ ᱢᱩ ᱥᱮ ᱱᱩᱭ ᱡᱤᱣᱤ ᱟᱬᱜᱚᱭᱮᱫᱟᱭ, ᱛᱟᱵᱮᱨ ᱠᱟᱛᱮ ᱵᱩᱡᱽ ᱫᱟ ᱩᱱᱤ ᱵᱚᱸᱜᱟ ᱠᱟᱱᱟ, ᱚᱱᱟ ᱵᱩᱡᱟ, ᱵᱚᱸᱜᱟ ᱠᱟᱛᱷᱟ ᱵᱩᱡᱽ ᱦᱩᱭᱩᱜᱼᱟ᱾ ᱯᱳᱭᱞᱳ ᱡᱟᱦᱮᱨ ᱮᱨᱟ ᱢᱮᱱᱟᱭᱟ, ᱛᱟᱨᱯᱚᱨ ᱢᱟᱨᱟᱝ ᱵᱩᱨᱩ ᱢᱮᱱᱟᱭᱟ, ᱛᱟᱨᱯᱚᱨ ᱫᱷᱚᱨᱚᱢ ᱢᱮᱱᱟᱭᱟ, ᱟᱨ ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱜᱚᱸᱥᱟᱭ ᱮᱨᱟ ᱟᱨ ᱦᱟᱲᱟᱢ ᱜᱚᱸᱥᱟᱭ ᱯᱩᱨᱟᱹ ᱫᱚ ᱱᱚᱰᱮ ᱫᱚ ᱵᱟᱵᱚᱱ ᱵᱮᱱᱟᱣ ᱜᱮᱭᱟ ᱱᱟᱭᱠᱮ ᱮᱨᱟ ᱫᱚ, ᱚᱱᱟ ᱫᱚ ᱡᱟᱦᱮᱨ ᱛᱷᱟᱱ ᱨᱮ ᱛᱟᱦᱮᱱᱟ᱾ ᱛᱚ ᱚᱱᱟ ᱞᱮᱠᱟᱛᱮ ᱱᱚᱣᱟ ᱦᱟᱹᱛᱤ ᱥᱟᱫᱚᱢ ᱦᱚᱸ ᱫᱚᱦᱚ ᱟᱠᱚ ᱦᱩᱭᱩᱜᱼᱟ, ᱵᱩᱡᱽ ᱠᱮᱫᱟ ᱵᱚᱱ᱾ ᱟᱵᱚᱣᱟᱜ ᱱᱮᱢᱟᱪᱟᱨ ᱜᱮ ᱫᱷᱚᱨᱚᱢ, ᱱᱮᱢᱟᱪᱟᱨ ᱛᱮ ᱵᱚᱸᱜᱟ ᱵᱩᱨᱩ ᱴᱷᱤᱠ ᱠᱚ ᱦᱩᱭᱩᱜᱼᱟ᱾ ᱟᱵᱚᱨᱮᱱ ᱡᱟᱦᱮᱨ ᱟᱭᱳ ᱜᱚᱜᱚ ᱠᱟᱱ ᱨᱮᱦᱚᱸ, ᱜᱚᱜᱚ ᱦᱚᱲ ᱨᱮ ᱮᱸᱜᱟᱛ ᱥᱟᱫᱚᱢ ᱨᱮ ᱵᱟᱭ ᱦᱤᱡᱩᱜᱼᱟ᱾ ᱮᱸᱜᱟᱛ ᱥᱟᱫᱚᱢ ᱨᱮ ᱦᱮᱡ ᱞᱮᱱᱠᱷᱟᱱ ᱜᱚᱜᱚᱣᱟᱜ ᱩᱱᱤ ᱡᱮ ᱱᱩᱠᱤᱱ ᱡᱟᱦᱟᱸ ᱥᱟᱫᱚᱢᱟᱜ ᱛᱤᱱᱟᱹᱜ ᱦᱚᱲᱢᱚ ᱨᱮ ᱵᱚᱸᱜᱟᱣᱟᱜ ᱡᱮ ᱜᱚᱸᱥᱟᱭ ᱠᱚᱣᱟᱜ ᱛᱤᱱᱟᱹᱜ ᱫᱟᱲᱮ, ᱚᱱᱟ ᱩᱱᱤ ᱵᱟᱭ ᱥᱟᱦᱟᱣ ᱫᱟᱲᱮᱭᱟᱜᱼᱟ᱾ ᱛᱟᱦᱞᱮ ᱵᱚᱦᱚᱜ ᱨᱮᱱᱟᱜ ᱡᱟᱦᱟᱸ ᱨᱚᱰ ᱥᱮ ᱥᱩᱫ ᱦᱟᱹᱥᱩᱨᱚᱜ ᱛᱟᱭᱟ, ᱥᱮ ᱜᱚᱜᱚ ᱨᱮᱱᱟᱜ ᱜᱮᱸᱫᱟᱜ ᱦᱚᱥᱚᱨᱚᱜ ᱛᱟᱭᱟ᱾ ᱟᱵᱚ ᱢᱟ ᱵᱟᱦᱧᱟᱨ ᱥᱟᱢᱟᱝ ᱨᱮ ᱵᱚᱦᱚᱜ ᱨᱮᱱᱟᱜ ᱟᱵᱚ ᱥᱩᱫ ᱫᱚ ᱵᱟᱠᱚ ᱞᱟᱲᱟᱭ᱾ ᱟᱨᱚ ᱱᱚᱝᱠᱟᱛᱮ ᱩᱱᱠᱩᱣᱟᱜ ᱡᱟᱛᱮ ᱢᱟᱹᱱ ᱵᱷᱚᱨᱚᱢ ᱵᱟᱝ ᱱᱟᱥᱟᱜ, ᱚᱱᱟ ᱠᱷᱟᱹᱛᱤᱨ ᱛᱮ ᱟᱵᱚ ᱮᱸᱜᱟ ᱥᱟᱫᱚᱢ ᱨᱮ ᱫᱤᱥᱚᱢ ᱵᱚᱸᱜᱟ ᱵᱟᱠᱚ ᱦᱤᱡᱩᱜᱼᱟ᱾ ᱟᱹᱰᱤ ᱥᱟᱫᱚᱢ ᱱᱩᱱᱟᱹᱜ ᱥᱟᱛᱛᱤᱠ ᱟᱠᱚ ᱟᱵᱚᱨᱮᱱ ᱵᱚᱸᱜᱟ᱾ ᱱᱚᱣᱟ ᱛᱮᱦᱮᱧ ᱱᱚᱣᱟ ᱠᱟᱹᱢᱤ ᱦᱚᱨᱟ ᱨᱮ ᱟᱵᱚ ᱵᱟᱲᱟᱭᱟᱵᱚᱱ, ᱟᱵᱚ ᱡᱩᱫᱤ ᱵᱚᱸᱜᱟ ᱠᱚ ᱱᱩᱠᱩᱣᱟᱜ ᱠᱟᱛᱷᱟ ᱵᱟᱵᱚᱱ ᱵᱩᱡᱟ, ᱪᱮᱫ ᱛᱮᱵᱚᱱ ᱛᱟᱦᱮᱱᱟ, ᱪᱤᱠᱟᱹ ᱛᱮᱵᱚᱱ ᱛᱟᱦᱮᱱᱟ? ᱢᱤᱫᱴᱟᱝ ᱦᱚᱲ ᱡᱟᱦᱟᱸᱭ ᱱᱟᱦᱮᱞᱮ ᱥᱤᱭᱳᱜᱼᱟ, ᱚᱠᱚᱭ ᱰᱟᱝᱨᱤ ᱚᱠᱟ ᱥᱮᱫ ᱚᱨᱟᱭ ᱵᱟᱭ ᱵᱟᱲᱟᱭ ᱠᱷᱟᱱ ᱪᱤᱠᱟᱹᱛᱮ ᱱᱟᱦᱮᱞᱮ ᱥᱤᱭᱟ? ᱛᱟᱦᱞᱮ ᱚᱱᱟ ᱵᱟᱲᱟᱭ ᱞᱟᱹᱜᱤᱫ ᱟᱵᱚ ᱦᱚᱲ ᱵᱚᱱ ᱛᱚᱞᱟᱥ ᱟᱠᱟᱫ ᱠᱚᱣᱟ, ᱜᱩᱨᱩ ᱠᱚᱵᱚᱱ ᱛᱚᱞᱟᱥ ᱟᱠᱟᱫ ᱠᱚᱣᱟ, ᱱᱩᱠᱩ ᱠᱚ ᱞᱟᱹᱭ ᱥᱚᱡᱷᱮ ᱟᱵᱚᱱᱟ, ᱱᱚᱣᱟ ᱞᱮᱠᱟᱛᱮ ᱠᱟᱹᱢᱤᱭᱟᱵᱚᱱ᱾ ᱟᱨ ᱱᱚᱣᱟ ᱟᱹᱛᱩ ᱱᱟᱭ ᱱᱟᱯᱟᱭ ᱛᱮ ᱵᱚᱸᱜᱟ ᱵᱩᱨᱩ ᱠᱚ ᱫᱚᱦᱚᱭᱟ᱾ ᱟᱵᱚ ᱫᱚ ᱪᱮᱫ ᱵᱚᱱ ᱪᱤᱠᱟᱹᱭᱟ? ᱱᱩᱠᱩ ᱵᱟᱠᱚ ᱥᱚᱝ ᱞᱮᱠᱷᱟᱱ ᱪᱮᱫ ᱵᱚᱱ ᱡᱚᱢᱟ? ᱜᱤᱫᱟᱹᱨ ᱯᱤᱫᱟᱹᱨ ᱵᱟᱠᱚ ᱮᱢᱟ ᱵᱚᱱ ᱠᱷᱟᱱ ᱪᱤᱠᱟᱹᱛᱮ ᱵᱚᱸᱜᱟ ᱦᱚᱯᱚᱱ ᱠᱚ ᱦᱩᱭᱩᱜ ᱛᱟᱵᱚᱱᱟ? ᱚᱱᱟᱛᱮ ᱱᱚᱣᱟ ᱫᱷᱚᱨᱚᱢ ᱨᱮ ᱡᱚᱛᱚ ᱵᱚᱱ ᱛᱟᱦᱮᱱᱟ᱾ ᱜᱚᱜᱚ ᱦᱚᱲ ᱠᱚ ᱥᱟᱱᱟᱢ ᱦᱚᱲ ᱱᱮᱢᱟᱪᱟᱨ ᱨᱮᱵᱚᱱ ᱛᱟᱦᱮᱱᱟ᱾ ᱛᱮᱦᱮᱧ ᱡᱟᱦᱟᱸ ᱦᱤᱡᱩᱜ ᱠᱟᱱ ᱫᱤᱱ ᱫᱚ, ᱛᱮᱦᱮᱧ ᱫᱚ ᱟᱵᱚ ᱫᱚ ᱢᱟᱹᱡᱷᱤ, ᱜᱚᱰᱮᱛ ᱥᱮ ᱯᱟᱨᱟᱱᱤᱠ, ᱡᱚᱜᱽ ᱢᱟᱹᱡᱷᱤ, ᱱᱟᱭᱠᱮ, ᱱᱩᱠᱩ ᱫᱚ ᱚᱠᱚᱭ ᱦᱚᱸ ᱮᱨᱟ ᱩᱨᱩ ᱢᱤᱫ ᱵᱤᱪᱷᱱᱟᱹ ᱨᱮ ᱵᱟᱵᱚᱱ ᱜᱤᱛᱤᱡ ᱫᱩᱲᱩᱵᱼᱟ᱾ ᱟᱨᱚ ᱡᱟᱦᱟᱸᱭ ᱠᱚ ᱢᱮᱱᱟᱜ ᱵᱚᱱ, ᱟᱵᱚ ᱫᱚ ᱱᱮᱢᱟᱪᱟᱨ ᱨᱮᱵᱚᱱ ᱛᱟᱦᱮᱱᱟ᱾ ᱟᱵᱚᱨᱮᱱ ᱡᱚᱛᱚ ᱵᱚᱸᱜᱟ ᱵᱩᱨᱩ ᱰᱤᱸᱜᱤ ᱰᱟᱺᱜᱩᱣᱟᱹ ᱜᱮᱭᱟ ᱠᱚ, ᱱᱩᱠᱩ ᱫᱚ ᱵᱷᱚᱜᱚᱵᱟᱱ ᱵᱚᱸᱜᱟ ᱫᱚᱠᱚ ᱵᱟᱝ ᱠᱟᱱᱟ, ᱵᱚᱭᱦᱟ ᱥᱟᱹᱜᱟᱹᱭ ᱨᱮᱱ ᱠᱟᱱᱟ ᱠᱚ᱾ ᱚᱱᱟ ᱞᱮᱠᱟᱛᱮ ᱟᱵᱚ ᱵᱚᱭᱦᱟ ᱞᱮᱠᱟ ᱵᱚᱱ ᱯᱟᱞᱟᱣᱟ, ᱟᱯᱟᱱ ᱟᱹᱯᱤᱱ ᱵᱚᱱ ᱛᱟᱦᱮᱱᱟ᱾ ᱦᱚᱞᱟ ᱡᱟᱦᱟᱸᱭ ᱦᱚᱲ, ᱛᱮᱦᱮᱧ ᱡᱟᱦᱟᱸᱭ ᱦᱚᱲ ᱟᱵᱚ ᱵᱚᱦᱚᱜ ᱨᱮ ᱵᱟᱦᱟ ᱵᱚᱱ ᱱᱟᱲᱠᱟ ᱦᱚᱥᱚᱨ ᱟᱠᱟᱫᱟ, ᱛᱮᱦᱮᱧ ᱵᱟᱵᱚᱱ ᱵᱟᱦᱟ ᱟᱠᱟᱱᱟ, ᱢᱟᱱᱮ ᱵᱟᱵᱚᱱ ᱥᱤᱸᱫᱩᱨ ᱟᱠᱟᱱᱟ᱾ ᱪᱮᱫᱟᱜ ᱵᱟᱵᱚᱱ ᱥᱤᱸᱫᱩᱨ ᱠᱟᱱᱟ? ᱟᱵᱚ ᱡᱟᱦᱮᱨ ᱮᱨᱟ ᱵᱚᱱ ᱥᱤᱸᱫᱩᱨᱮᱭᱟ, ᱵᱟᱦᱟᱭᱮᱭᱟ ᱵᱚᱱ, ᱚᱱᱟ ᱫᱚ ᱵᱟᱦᱟ ᱜᱮ᱾ ᱵᱤᱱ ᱰᱟᱹᱱᱴᱤ ᱨᱮᱱᱟᱜ ᱵᱟᱦᱟ ᱦᱩᱭᱩᱜ ᱠᱟᱱᱟ ᱥᱤᱸᱫᱩᱨ, ᱟᱨ ᱰᱟᱹᱱᱴᱤ ᱨᱮᱱᱟᱜ ᱵᱟᱦᱟ ᱦᱩᱭᱩᱜ ᱠᱟᱱᱟ ᱫᱟᱨᱮ ᱨᱮᱱᱟᱜ ᱵᱟᱦᱟ᱾ ᱟᱫᱚ ᱱᱚᱜᱼᱚᱭ ᱦᱚᱞᱟ, ᱛᱮᱦᱮᱧ ᱱᱚᱜᱼᱚᱭ ᱵᱚᱱ ᱱᱟᱲᱠᱟ ᱦᱚᱥᱚᱨ ᱟᱠᱟᱫ ᱫᱚ, ᱛᱮᱦᱮᱧ ᱚᱠᱚᱭ ᱦᱚᱸ ᱥᱤᱸᱫᱩᱨ ᱦᱚᱨᱚᱜ ᱠᱟᱛᱮ ᱱᱚᱰᱮ ᱵᱟᱵᱚᱱ ᱦᱮᱡ ᱟᱠᱟᱱᱟ, ᱜᱟᱯᱟ ᱦᱚᱸ ᱥᱤᱸᱫᱩᱨ ᱦᱚᱨᱚᱜ ᱠᱟᱛᱮ ᱡᱟᱦᱮᱨ ᱛᱷᱟᱱ ᱵᱟᱵᱚᱱ ᱪᱟᱞᱟᱜᱼᱟ᱾ ᱛᱤᱱᱨᱮ ᱟᱵᱚ ᱵᱚᱸᱜᱟ ᱠᱚ ᱚᱸᱰᱮ ᱠᱚ ᱵᱚᱱ ᱵᱟᱦᱟ ᱠᱚᱣᱟ, ᱢᱟᱱᱮ ᱥᱤᱸᱫᱩᱨ ᱟᱠᱚᱣᱟ ᱵᱚᱱ, ᱥᱩᱱᱩᱢ ᱥᱤᱸᱫᱩᱨ ᱵᱚᱱ ᱮᱢᱟ ᱠᱚᱣᱟ, ᱟᱨ ᱱᱚᱣᱟ ᱥᱤᱸᱫᱩᱨ ᱵᱚᱱ ᱮᱢᱟ ᱠᱚᱣᱟ, ᱩᱱᱠᱩ ᱵᱚᱸᱜᱟ ᱞᱮᱱᱠᱷᱟᱱ ᱜᱮ ᱟᱫᱚ ᱵᱚᱸᱜᱟ ᱤᱛᱟᱹᱫ ᱦᱩᱭᱱᱟ᱾ ᱡᱟᱦᱟᱸᱭ ᱠᱚ ᱚᱲᱟᱜ ᱠᱷᱚᱱᱟᱜ ᱛᱷᱟᱹᱨᱤ ᱛᱮ ᱵᱚᱸᱜᱟ ᱵᱚᱱ, ᱢᱤᱫᱴᱟᱝ ᱛᱚ ᱥᱤᱢ ᱵᱚᱱ ᱤᱫᱤᱭᱮᱭᱟ, ᱚᱱᱟ ᱥᱚᱸᱜᱮ ᱛᱷᱟᱹᱨᱤ ᱨᱮ ᱪᱟᱣᱞᱮ ᱵᱚᱱ ᱮᱢᱟ, ᱠᱟᱹᱴᱤᱡ ᱡᱚ ᱵᱤᱞᱤ ᱵᱚᱱ ᱮᱢᱟ, ᱡᱚ ᱵᱤᱞᱤ ᱵᱚᱱ ᱡᱚᱢᱟ ᱛᱚ, ᱜᱩᱲ ᱛᱟᱵᱚᱱ ᱵᱚᱱ ᱤᱫᱤᱭᱟ, ᱚᱱᱟ ᱥᱟᱶᱛᱮ ᱢᱤᱫ ᱛᱷᱟᱱ ᱥᱤᱸᱫᱩᱨ ᱵᱚᱱ ᱤᱫᱤᱭᱟ᱾ ᱱᱚᱣᱟ ᱢᱤᱫ ᱛᱷᱟᱱ ᱥᱤᱸᱫᱩᱨ ᱡᱚᱠᱷᱚᱱ ᱟᱵᱚ ᱤᱫᱤᱭᱟᱵᱚᱱ, ᱢᱚᱛᱞᱚᱵ ᱟᱵᱟᱨ ᱡᱚᱠᱷᱚᱱ ᱱᱟᱭᱠᱮ ᱚᱸᱰᱮ ᱵᱚᱸᱜᱟ ᱦᱩᱭ ᱞᱮᱱᱠᱷᱟᱱ ᱜᱮ ᱥᱟᱨᱡᱚᱢ ᱥᱟᱠᱟᱢ ᱨᱮᱫ ᱠᱟᱛᱮ ᱨᱩᱣᱟᱹᱲ ᱟᱵᱚᱱᱟᱭ, ᱚᱱᱟ ᱥᱤᱸᱫᱩᱨ ᱛᱮ ᱟᱨᱚ ᱥᱟᱱᱟᱢ ᱦᱚᱲ ᱥᱟᱡᱽ ᱠᱟᱛᱮ ᱟᱨᱚ ᱵᱚᱱ ᱥᱮᱱᱚᱜᱼᱟ᱾ ᱛᱟᱨ ᱢᱟᱱᱮ ᱱᱚᱣᱟ ᱥᱤᱸᱫᱩᱨ ᱨᱮᱱᱟᱜ ᱟᱵᱚᱣᱟᱜ ᱡᱟᱦᱟᱸ ᱢᱤᱫ ᱥᱮᱨᱢᱟ ᱫᱷᱩᱨᱤᱭᱟᱹ ᱱᱚᱣᱟ ᱨᱮᱱᱟᱜ ᱢᱩᱞᱞᱚ ᱪᱟᱞᱟᱜᱼᱟ᱾ ᱟᱵᱟᱨ ᱦᱤᱡᱩᱜ ᱠᱟᱱ ᱥᱮᱨᱢᱟ ᱱᱚᱝᱠᱟ ᱪᱟᱸᱫᱚᱭ ᱢᱩᱞᱩᱜᱚᱜᱼᱟ, ᱯᱷᱟᱹᱜᱩᱱ ᱪᱟᱸᱫᱚ, ᱟᱵᱟᱨ ᱵᱟᱦᱟ ᱵᱚᱸᱜᱟ ᱥᱮᱴᱮᱨᱚᱜᱼᱟ, ᱟᱨᱚ ᱵᱚᱱ ᱵᱟᱦᱟ ᱵᱚᱱ ᱵᱚᱸᱜᱟᱭᱟ, ᱵᱚᱸᱜᱟ ᱤᱛᱟᱹᱫ ᱜᱮᱵᱚᱱ ᱵᱟᱦᱟᱭᱟ᱾ ᱟᱵᱚ ᱡᱚᱠᱷᱚᱱ ᱜᱮ ᱡᱟᱦᱟᱸᱭ ᱥᱤᱸᱫᱩᱨ ᱠᱚ ᱥᱤᱸᱫᱩᱨ ᱟᱠᱟᱫ ᱵᱚᱱ ᱫᱚ, ᱥᱤᱸᱫᱽᱨᱟᱹ ᱫᱟᱱ ᱦᱩᱭ ᱟᱠᱟᱱ ᱫᱚ, ᱫᱟᱹᱲᱩᱣᱟᱹ ᱪᱚᱴ ᱨᱮ, ᱥᱟᱫᱚᱢ ᱪᱮᱛᱟᱱ ᱨᱮ ᱟᱵᱚᱣᱟᱜ ᱚᱛ ᱨᱮ ᱵᱚᱸᱜᱟ ᱠᱟᱛᱮ ᱜᱮ ᱥᱟᱨᱡᱚᱢ ᱥᱟᱠᱟᱢ ᱛᱮ ᱥᱮ ᱠᱤᱭᱟᱹ ᱥᱤᱸᱫᱩᱨ ᱢᱚᱞᱚᱝ ᱨᱮ ᱜᱷᱟᱥᱟᱣ ᱠᱟᱛᱮ ᱵᱚᱸᱜᱟ ᱤᱛᱟᱹᱫ ᱛᱮᱜᱮ ᱥᱤᱸᱫᱩᱨ ᱟᱠᱟᱫ ᱵᱚᱱᱟ ᱠᱚ᱾ ᱛᱟᱦᱞᱮ ᱟᱵᱚ ᱦᱚᱸ ᱥᱮᱨᱢᱟ ᱥᱮᱨᱢᱟ ᱢᱤᱫ ᱫᱷᱟᱣ ᱠᱟᱛᱮ ᱟᱭᱩ ᱵᱚᱱ ᱮᱢᱟᱭᱟ, ᱚᱱᱟ ᱵᱚᱱ ᱥᱤᱸᱫᱩᱨ, ᱚᱱᱟ ᱤᱛᱟᱹᱫ ᱛᱮ ᱟᱵᱚ ᱵᱚᱱ ᱵᱟᱦᱟᱜᱼᱟ᱾ ᱱᱚᱜᱼᱚ ᱱᱟ ᱦᱚᱛᱮᱡ ᱛᱮ ᱱᱚᱣᱟ ᱵᱟᱦᱟ ᱵᱚᱱ ᱥᱮ ᱥᱤᱸᱫᱩᱨ ᱵᱚᱱ ᱱᱟᱲᱠᱟ ᱦᱚᱥᱚᱨ ᱠᱟᱛᱮ ᱱᱟᱣᱟ ᱨᱩᱣᱟᱹᱲ ᱠᱷᱟᱹᱛᱤᱨ ᱛᱮ ᱟᱵᱚ ᱱᱚᱣᱟ ᱵᱚᱸᱜᱟ ᱵᱟᱦᱟ ᱧᱩᱛᱩᱢ ᱦᱩᱭᱩᱜ ᱠᱟᱱᱟ ᱵᱟᱦᱟ ᱵᱚᱸᱜᱟ ᱛᱟᱵᱚ᱾ ᱢᱤᱫᱴᱟᱝ ᱫᱟᱨᱮ ᱨᱮᱱᱟᱜ ᱵᱟᱦᱟ, ᱡᱟᱦᱟᱸ ᱫᱚ ᱥᱟᱨᱡᱚᱢ ᱢᱟᱛᱠᱚᱢ ᱵᱟᱦᱟ ᱵᱚᱱ ᱵᱟᱦᱟᱭᱟ, ᱵᱚᱸᱜᱟ ᱵᱟᱦᱟ ᱠᱟᱱᱟ᱾ ᱟᱨᱚ ᱢᱤᱫ ᱥᱮᱫ ᱫᱚ ᱢᱚᱞᱚᱝ ᱨᱮ ᱟᱵᱚ ᱵᱤᱱ ᱰᱟᱹᱱᱴᱤᱡ ᱵᱟᱦᱟ ᱵᱚᱱ ᱵᱟᱦᱟᱭᱟ᱾ ᱱᱚᱣᱟ ᱜᱟᱯᱟ ᱱᱚᱣᱟ ᱠᱟᱹᱢᱤ ᱨᱮ ᱱᱮᱢᱟᱪᱟᱨ ᱠᱟᱛᱮ ᱵᱚᱸᱜᱟ ᱵᱩᱨᱩ ᱥᱟᱱᱟᱢ ᱦᱚᱲ ᱦᱚᱲ ᱵᱚᱱ ᱥᱮᱱᱚᱜᱼᱟ, ᱥᱟᱱᱟᱢ ᱦᱚᱲ ᱚᱸᱰᱮ ᱜᱮᱵᱚᱱ ᱡᱚᱢ ᱧᱩᱭᱟ᱾ ᱯᱮᱲᱟ ᱯᱟᱹᱲᱦᱟᱹ ᱡᱟᱦᱟᱸᱭ ᱠᱚ ᱦᱮᱡ ᱟᱠᱟᱱ ᱥᱟᱱᱟᱢ ᱦᱚᱲ, ᱟᱵᱚ ᱵᱚᱸᱜᱟ ᱵᱩᱨᱩ ᱛᱮ ᱮᱱᱮᱡ ᱟᱵᱚᱱ, ᱥᱮᱨᱮᱧ ᱟᱵᱚᱱ, ᱨᱟᱹᱥᱠᱟᱹᱭᱟᱵᱚᱱ, ᱵᱚᱸᱜᱟ ᱦᱚᱸᱠᱚ ᱨᱟᱹᱥᱠᱟᱹᱭᱟ᱾ ᱟᱵᱚ ᱥᱮᱫ ᱱᱚᱜᱼᱚᱭ ᱱᱤᱛᱚᱜ ᱧᱮᱞ ᱠᱮᱫᱟ ᱵᱚᱱ ᱡᱟᱦᱮᱨ ᱮᱨᱟ ᱱᱩᱭ ᱮᱱᱮᱡ ᱠᱟᱱᱟᱭ, ᱜᱚᱜᱚ ᱠᱚ ᱥᱟᱶ ᱱᱚᱝᱠᱟ ᱮᱱᱮᱡ ᱠᱟᱱᱟᱭ, ᱩᱱᱤ ᱛᱤᱱᱟᱹᱜ ᱵᱚᱭᱮᱥ, ᱩᱱᱤ ᱜᱤᱫᱽᱨᱟᱹ ᱥᱟᱫᱚᱢ ᱠᱟᱫᱮᱭᱟ ᱠᱚ, ᱛᱤᱱᱟᱹᱜ ᱵᱚᱭᱮᱥ ᱨᱮ, ᱱᱩᱭ ᱫᱚ ᱚᱡᱷᱟ ᱫᱩᱲᱩᱵ ᱦᱚᱲ ᱦᱚᱸᱭ ᱵᱟᱝ ᱠᱟᱱᱟ, ᱱᱩᱠᱩ ᱚᱠᱚᱭ ᱚᱱᱠᱟᱱ ᱦᱚᱲ ᱫᱚᱠᱚ ᱵᱟᱝ ᱠᱟᱱᱟ, ᱠᱟᱹᱴᱤᱡ ᱠᱟᱹᱴᱤᱡ ᱠᱚᱢ ᱵᱚᱭᱮᱥᱤ ᱜᱤᱫᱽᱨᱟᱹ ᱠᱟᱱᱟ᱾ ᱟᱯᱮ ᱱᱚᱰᱮ ᱡᱚᱠᱷᱚᱱ ᱥᱟᱫᱚᱢ ᱵᱟᱠᱟ ᱱᱚᱣᱟ ᱨᱮᱱᱟᱜ ᱵᱟᱦᱟ ᱨᱮᱱᱟᱜ ᱠᱟᱹᱢᱤ ᱪᱟᱞᱟᱣ ᱞᱮᱱᱠᱷᱟᱱ ᱜᱮ ᱱᱚᱰᱮ ᱟᱯᱮ ᱟᱹᱛᱩ ᱠᱷᱚᱱ ᱛᱟᱞᱟ ᱠᱷᱚᱱ ᱜᱮ ᱟᱠᱚ ᱥᱟᱫᱚᱢ ᱠᱚ ᱪᱤᱭᱟᱹᱣ ᱠᱚᱣᱟ, ᱡᱟᱦᱮᱨ ᱮᱨᱟ ᱠᱚ ᱡᱟᱦᱟᱸᱭ ᱦᱟᱛᱟᱣ ᱠᱚᱣᱟ, ᱡᱟᱦᱮᱨ ᱮᱨᱟ ᱥᱟᱫᱚᱢᱮ ᱦᱟᱛᱟᱣᱮᱭᱟ ᱥᱮ ᱢᱟᱨᱟᱝ ᱵᱩᱨᱩᱭ ᱦᱟᱛᱟᱣᱟ, ᱱᱚᱣᱟ ᱢᱮᱱᱟᱜᱼᱟ᱾ ᱟᱫᱚ ᱱᱚᱜᱼᱚ ᱱᱟ ᱟᱵᱚ ᱦᱩᱭᱩᱜ ᱠᱟᱱᱟ ᱵᱚᱸᱜᱟ ᱨᱮᱱᱟᱜ ᱢᱟᱦᱟᱛᱛᱚ ᱠᱟᱱᱟ, ᱟᱵᱚᱣᱟᱜ ᱵᱚᱸᱜᱟ ᱵᱩᱨᱩ ᱨᱮᱱᱟᱜ ᱱᱩᱱᱟᱹᱜ ᱡᱚᱥ ᱠᱟᱱᱟ᱾ ᱟᱵᱚ ᱡᱟᱦᱟᱸ ᱛᱮᱵᱚᱱ ᱨᱚᱲ ᱠᱮᱫᱟ, ᱵᱚᱸᱜᱟ ᱚᱱᱟ ᱛᱮᱜᱮ ᱠᱚ ᱢᱮᱛᱟ ᱵᱚᱱ ᱠᱟᱱᱟ ᱡᱮ, "ᱢᱟᱹᱡᱷᱤ ᱵᱟᱵᱟ, ᱟᱞᱮ ᱱᱚᱣᱟ ᱞᱮ ᱠᱷᱚᱡᱽ ᱠᱟᱱᱟ᱾" ᱚᱠᱚᱭ ᱴᱷᱮᱱ ᱵᱚᱱ ᱱᱮᱦᱚᱨ ᱮᱫᱟ? ᱢᱟᱹᱡᱷᱤ ᱵᱟᱵᱟ ᱴᱷᱮᱱ᱾ ᱛᱟᱦᱞᱮ ᱚᱱᱮ ᱚᱱᱠᱟ ᱞᱮᱠᱟᱛᱮ ᱱᱩᱠᱩᱣᱟᱜ ᱠᱟᱹᱢᱤ ᱦᱚᱨᱟ ᱨᱮ ᱟᱵᱚ ᱵᱟᱵᱚᱱ ᱵᱟᱲᱟᱭ ᱛᱮ ᱵᱚᱸᱜᱟ ᱠᱟᱛᱷᱟ ᱵᱟᱵᱚᱱ ᱵᱩᱡᱽ ᱠᱟᱫᱟ᱾ ᱵᱟᱠᱷᱟᱱ ᱟᱵᱚ ᱛᱟᱞᱟᱨᱮ ᱟᱵᱚ ᱞᱮᱠᱟᱱ ᱵᱚᱸᱜᱟ, ᱱᱚᱣᱟ ᱥᱚᱛ ᱵᱚᱸᱜᱟ ᱫᱚ ᱵᱟᱹᱱᱩᱜ ᱠᱚᱣᱟ᱾ ᱢᱤᱫᱴᱟᱝ ᱥᱮᱨᱮᱧ ᱛᱟᱞᱟ ᱛᱮᱜᱮ ᱟᱬᱜᱚᱱᱟ᱾ ᱫᱤᱠᱩ ᱯᱩᱥᱤᱭᱟᱜ ᱫᱚ ᱦᱚᱨᱮ ᱠᱤᱨᱛᱚᱱ ᱥᱚᱝᱠᱤᱨᱛᱚᱱ ᱠᱚ ᱪᱤᱠᱟᱹᱭ ᱨᱮᱦᱚᱸ ᱠᱚ, ᱯᱨᱟᱨᱛᱷᱚᱱᱟᱭ ᱨᱮᱦᱚᱸ ᱠᱚ, ᱦᱮᱱ ᱨᱮᱦᱚᱸ ᱵᱚᱸᱜᱟ ᱠᱳᱱᱳ ᱫᱤᱱ ᱵᱟᱠᱚ ᱨᱚᱲ ᱛᱟᱠᱚᱣᱟ᱾ ᱚᱱᱟ ᱵᱟᱲᱟᱭ ᱜᱮᱭᱟᱵᱚᱱ᱾ ᱛᱚ ᱚᱱᱟ ᱞᱮᱠᱟᱛᱮ ᱱᱚᱣᱟ ᱠᱟᱹᱢᱤ ᱛᱮᱦᱮᱧ ᱵᱚᱱ ᱠᱟᱹᱢᱤᱭᱟ᱾ ᱱᱚᱣᱟ ᱠᱚ ᱥᱟᱱᱟᱢ ᱢᱮᱱ ᱠᱟᱛᱮ ᱛᱮᱦᱮᱧ ᱥᱤᱸᱜᱟᱹᱲ ᱵᱮᱲᱟ ᱫᱚᱵᱚᱱ ᱡᱤᱨᱟᱹᱜ ᱟᱵᱚᱱ᱾ ᱱᱚᱰᱮ ᱱᱟᱭᱠᱮ ᱥᱟᱶᱛᱮ ᱵᱚᱸᱜᱟ ᱵᱟᱦᱨᱮ ᱨᱮ ᱢᱮᱱᱟᱜ ᱠᱚ ᱥᱮ ᱮᱱᱛᱮ ᱟᱨᱚ ᱟᱹᱛᱩ ᱨᱮᱱ ᱠᱚᱲᱟ ᱠᱚ, ᱱᱟᱭᱠᱮ ᱫᱚ ᱟᱞᱟᱫᱟ ᱨᱮ ᱜᱤᱛᱤᱡ ᱟᱭ ᱟᱨ ᱩᱱᱤ ᱵᱮᱲᱦᱟᱭ ᱛᱮ ᱟᱨᱚ ᱵᱚᱸᱜᱟ ᱥᱮᱫ ᱵᱟᱵᱚᱱ ᱡᱟᱸᱜᱟᱭᱟ᱾ ᱵᱚᱸᱜᱟ ᱵᱚᱦᱚᱜ ᱫᱷᱟᱨᱮ ᱫᱚᱦᱚ ᱠᱟᱛᱮ ᱵᱚᱱ ᱜᱤᱛᱤᱡᱼᱟ᱾ ᱚᱱᱠᱟ᱾ ᱢᱟ ᱥᱟᱱᱟᱢ ᱠᱚ ᱡᱚᱦᱟᱨ᱾ ᱦᱮᱸ᱾